ᱥᱤᱢ ᱠᱚ ᱥᱮᱨᱮᱧ ᱥᱮᱛᱟ ᱠᱚ ᱯᱟᱪᱷᱚᱲᱮ ᱯᱩᱥᱤ ᱠᱚ ᱮᱱᱮᱡ, ᱛᱚᱠᱟ ᱨᱮ ᱫᱚ ᱵᱤᱴᱤ, ᱛᱚᱠᱟ ᱨᱮ ᱫᱚ ᱵᱤᱴᱤᱢ ᱛᱟᱦᱮᱸ ᱠᱟᱱᱟ᱾ ᱟᱨ ᱢᱮᱱᱟᱭ ᱛᱟᱵᱚᱱᱟ ᱟᱹᱰᱤ ᱡᱟᱱᱮ ᱢᱟᱱᱮ ᱮᱠᱴᱚᱨ ᱢᱮᱱᱟᱭᱟ, ᱟᱫᱚ ᱡᱚᱱᱛᱩ ᱫᱟ, ᱟᱫᱚ ᱩᱱᱤ ᱴᱷᱮᱱ ᱠᱷᱚᱱ ᱢᱤᱫ ᱵᱟᱨ ᱠᱟᱛᱷᱟ ᱵᱚᱱ ᱟᱸᱡᱚᱢᱟ᱾ ᱟᱫᱚ ᱤᱧ ᱫᱚ ᱥᱮᱨᱮᱧ ᱛᱮᱜᱮᱧ ᱮᱦᱚᱵᱟ᱾ ᱤᱧ ᱡᱟᱦᱟᱱᱟᱜ ᱠᱟᱛᱷᱟ ᱜᱤᱧ ᱨᱚᱲᱟ ᱵᱚᱱ, ᱤᱧ ᱛᱤᱱᱟᱹᱜ ᱯᱮ ᱠᱩᱥᱤ ᱠᱟᱣᱫᱤᱧᱟ, ᱟᱫᱚ ᱚᱱᱟ ᱥᱮᱨᱮᱧ ᱫᱚ ᱵᱟᱹᱧ ᱥᱮᱨᱮᱧ ᱵᱟᱲᱟ ᱠᱟᱫᱟ, ᱠᱷᱟᱹᱞᱤ ᱥᱴᱮᱡᱽ ᱨᱮᱧ ᱥᱮᱨᱮᱧ ᱠᱟᱫᱟ᱾ ᱟᱫᱚ ᱛᱮᱦᱮᱧ ᱫᱚᱧ ᱥᱮᱨᱮᱧ ᱟᱸᱡᱚᱢ ᱵᱚᱱᱟ᱾ ᱥᱤᱢ ᱠᱚ ᱥᱮᱨᱮᱧ ᱥᱮᱛᱟ ᱠᱚ ᱯᱟᱪᱷᱚᱲᱮ ᱯᱩᱥᱤ ᱠᱚ ᱮᱱᱮᱡ, ᱛᱚᱠᱟ ᱨᱮ ᱫᱚ ᱵᱤᱴᱤ, ᱛᱚᱠᱟ ᱨᱮ ᱫᱚ ᱵᱤᱴᱤᱢ ᱛᱟᱦᱮᱸ ᱠᱟᱱᱟ᱾ ᱟᱹᱛᱤᱧ ᱫᱟ ᱢᱤᱫᱟᱝ ᱢᱤᱫᱟᱝ ᱫᱟᱝ, ᱡᱚᱢ ᱫᱤᱲᱤ ᱫᱟᱝ, ᱠᱚᱥᱟ ᱥᱟᱱᱰᱟᱝ, ᱡᱤᱞᱤᱧ ᱴᱚᱨᱚᱰᱟᱝ, ᱦᱤᱛᱟᱝ ᱯᱤᱫᱟᱝ ᱯᱮ ᱯᱮ, ᱛᱚᱠᱟ ᱨᱮ ᱫᱚ ᱵᱤᱴᱤ, ᱛᱚᱠᱟ ᱨᱮ ᱫᱚ ᱵᱤᱴᱤᱢ ᱛᱟᱦᱮᱸ ᱠᱟᱱᱟ᱾ ᱩᱱᱤ ᱡᱚᱱᱛᱩ ᱠᱟᱱ ᱜᱤᱭᱟᱹᱧ, ᱩᱱᱤ ᱠᱟᱱ ᱜᱤᱭᱟᱹᱧ᱾ ᱟᱫᱚ ᱟᱭᱢᱟ ᱥᱟᱨᱦᱟᱣ, ᱛᱤᱱᱟᱹᱜ ᱯᱮ ᱧᱮᱞᱮᱧ ᱠᱟᱱᱟ, ᱟᱭᱢᱟ ᱥᱟᱨᱦᱟᱣ ᱡᱚᱦᱟᱨᱤᱧ ᱮᱢᱟ ᱠᱚ ᱠᱟᱱᱟ᱾ ᱟᱨ ᱛᱤᱱᱟᱹᱜ ᱤᱧ ᱥᱚᱸᱜᱮ ᱢᱮᱱᱟᱜ ᱠᱚᱣᱟ, ᱩᱱᱠᱩᱧ ᱥᱟᱨᱦᱟᱣᱮᱫ ᱠᱚᱣᱟ᱾ ᱦᱮᱸ, ᱟᱫᱚ ᱞᱟᱦᱟ ᱥᱮᱫ ᱫᱚ ᱱᱚᱣᱟ ᱥᱮᱨᱮᱧ ᱢᱮᱱᱟᱜᱼᱟ᱾ ᱦᱳᱭ, ᱤᱧ ᱫᱚ ᱥᱚᱜᱚᱡ ᱯᱟᱲᱮ ᱡᱮ ᱯᱮ ᱟᱸᱡᱚᱢ ᱠᱟᱫᱤᱧᱟ, ᱠᱟᱡᱟᱠ ᱤᱧ ᱥᱴᱮᱡᱽ ᱨᱮᱧ ᱯᱟᱡᱷᱮᱲ ᱵᱟᱲᱟᱭᱟ ᱚᱱᱟ ᱠᱚᱫᱚ᱾ ᱟᱫᱚ ᱛᱮᱦᱮᱧ ᱟᱨᱦᱚᱸ ᱯᱟᱡᱷᱮᱲ ᱟᱛᱮᱧ ᱥᱮᱨᱮᱧ ᱢᱩᱪᱟᱹᱫ ᱟᱵᱚᱱᱟ ᱱᱚᱣᱟ ᱥᱮᱨᱮᱧ ᱫᱚ᱾ ᱫᱮᱡᱮᱢ ᱧᱮᱞᱚᱜ ᱠᱟᱱᱟ ᱫᱟᱲᱟᱝ ᱪᱟᱸᱫᱤ ᱯᱟᱹᱪᱢᱩ, ᱥᱩᱠᱨᱤ ᱱᱟᱹᱛᱩ ᱯᱚᱫᱽᱨᱟ ᱫᱮᱭᱟ ᱚᱵᱽᱨᱟ ᱫᱚ, ᱪᱤᱫᱟᱭᱟ ᱵᱟᱭ ᱢᱟᱱ, ᱪᱤᱫᱟᱭᱟ ᱵᱟᱭ ᱢᱟᱱᱮᱢ ᱠᱩᱞᱤᱭᱮᱫᱤ᱾ ᱚᱱᱟ ᱫᱚ ᱩᱱᱤ ᱠᱩᱲᱤ ᱚᱠᱚᱭ ᱥᱮᱨᱮᱧ ᱟᱫᱮ, ᱥᱤᱢ ᱠᱚ ᱥᱮᱨᱮᱧ ᱥᱮᱛᱟ ᱠᱚ ᱯᱟᱪᱷᱮᱲ, ᱩᱱᱤ ᱠᱩᱲᱤ ᱜᱮ ᱥᱮᱨᱮᱧ ᱨᱩᱣᱟᱹᱲ ᱫᱟ, ᱚᱱᱟᱴᱟᱜ ᱠᱟᱱᱟ᱾ ᱟᱫᱚ ᱟᱞᱚᱯᱮ ᱢᱚᱱ ᱫᱩᱠᱚᱜ ᱛᱟᱵᱚᱱᱟ᱾ ᱫᱮᱡᱮᱢ ᱧᱮᱞᱚᱜ ᱠᱟᱱᱟ ᱫᱟᱲᱟᱝ ᱪᱟᱸᱫᱤ ᱯᱟᱹᱪᱢᱩ, ᱥᱩᱠᱨᱤ ᱱᱟᱹᱛᱩ ᱯᱚᱫᱽᱨᱟ ᱫᱮᱭᱟ ᱚᱵᱽᱨᱟ ᱫᱚ, ᱪᱤᱫᱟᱭᱟ ᱵᱟᱭ ᱢᱟᱱᱮᱢ ᱠᱩᱞᱤᱭᱮᱫᱤᱧ᱾ ᱴᱷᱤᱠ ᱜᱮ ᱥᱮᱨᱮᱧ ᱨᱩᱣᱟᱹᱲ ᱠᱟᱣᱫᱮᱭᱟ᱾ ᱥᱤᱢ ᱠᱚ ᱥᱮᱨᱮᱧ ᱥᱮᱛᱟ ᱠᱚ ᱯᱟᱹᱡᱷᱟᱹᱲ, ᱯᱩᱥᱤ ᱠᱚ ᱮᱱᱮᱡ᱾ ᱟᱫᱚ ᱚᱱᱟ ᱞᱟᱦᱟ ᱥᱮᱫ ᱤᱧ ᱥᱮᱨᱮᱧᱮᱫ ᱛᱟᱵᱚᱱᱟ, ᱞᱟᱦᱟ ᱥᱮᱫ ᱤᱧ ᱥᱮᱨᱮᱧᱮᱫ ᱛᱟᱵᱚᱱᱟ, ᱦᱳᱭ᱾ ᱟᱨ ᱚᱱᱟ ᱥᱮᱨᱮᱧ ᱫᱚ ᱟᱹᱰᱤ ᱢᱚᱱᱮᱭᱟᱜ ᱠᱟᱱᱟ᱾ ᱫᱮᱡᱮᱢ ᱧᱮᱞᱚᱜ ᱠᱟᱱᱟ ᱫᱟᱲᱟᱝ ᱪᱟᱸᱫᱤ ᱯᱟᱹᱪᱢᱩ, ᱥᱩᱠᱨᱤ ᱱᱟᱹᱛᱩ ᱯᱩᱫᱽᱨᱟ ᱫᱮᱭᱟ ᱚᱵᱽᱨᱟ ᱫᱚ, ᱪᱤᱫᱟᱭᱟ ᱵᱟᱭ ᱢᱟᱱᱮᱢ, ᱪᱤᱫᱟᱭᱟ ᱵᱟᱭ ᱢᱟᱱᱮᱢ ᱠᱩᱞᱤᱭᱮᱫᱤᱧ᱾ ᱟᱫᱚ ᱱᱚᱣᱟ ᱥᱮᱨᱮᱧ ᱫᱚ ᱢᱤᱫᱴᱮᱡ ᱟᱠᱷᱲᱟ ᱨᱮ ᱤᱧ ᱟᱸᱡᱚᱢ ᱞᱮᱫᱟ, ᱟᱨ ᱟᱹᱰᱤ ᱢᱚᱡᱽ ᱥᱮᱨᱮᱧ ᱠᱟᱱ ᱜᱮᱭᱟ ᱱᱚᱣᱟ ᱫᱚ᱾ ᱟᱫᱚ ᱡᱚᱛᱚ ᱠᱚ ᱴᱷᱤᱠ ᱜᱮᱭᱟ᱾ ᱟᱫᱚ ᱚᱱᱟᱛᱮ ᱛᱤᱱᱟᱹᱜ ᱫᱤᱥᱚᱢ ᱵᱚᱭᱦᱟ ᱠᱚ ᱟᱯᱮ ᱯᱮ ᱧᱮᱞᱮᱫ ᱠᱟᱱ, ᱚᱠᱟᱴᱟᱜ ᱥᱟᱵᱥᱠᱨᱟᱭᱤᱵ ᱨᱮ ᱢᱮᱱᱟᱜᱼᱟ, ᱚᱠᱟᱴᱟᱜ ᱞᱟᱭᱤᱠ ᱨᱮ ᱢᱮᱱᱟᱜᱼᱟ, ᱟᱵᱚ ᱡᱮᱢᱚᱱ ᱯᱮ ᱜᱚᱲᱚ ᱟᱵᱚᱱ᱾ ᱟᱫᱚ ᱚᱱᱟᱜᱮ ᱤᱧ ᱫᱚᱧ ᱱᱮᱦᱚᱨ ᱟᱵᱚᱱᱟ᱾ ᱟᱨ ᱟᱹᱰᱤ ᱢᱚᱡᱽ ᱜᱮᱭᱟᱯᱮ ᱡᱚᱛᱚ ᱦᱚᱲ, ᱡᱚᱛᱚ ᱢᱟᱱᱚᱛᱟᱱ ᱦᱚᱲ ᱠᱟᱱᱟ ᱯᱮ᱾ ᱟᱨ ᱛᱤᱱᱟᱹᱜ ᱡᱩᱣᱟᱹᱱ ᱠᱚ ᱠᱟᱱᱟ ᱠᱚ, ᱛᱤᱱᱟᱹᱜ ᱜᱤᱫᱽᱨᱟᱹ ᱠᱚ ᱠᱟᱱᱟ ᱠᱚ, ᱡᱚᱛᱚ ᱜᱮᱯᱮ ᱢᱟᱱᱚᱛᱟᱱ ᱦᱚᱲ ᱠᱟᱱᱟ᱾ ᱟᱫᱚ ᱤᱧ ᱥᱮᱫ ᱠᱷᱚᱱ ᱫᱚ ᱚᱱᱟ ᱥᱟᱨᱦᱟᱣ ᱡᱚᱦᱟᱨ ᱜᱤᱧ ᱮᱢᱟ ᱯᱮ ᱠᱟᱱ ᱛᱟᱵᱚᱱᱟ᱾ ᱦᱳᱭ, ᱢᱟ ᱟᱭᱢᱟ ᱡᱚᱦᱟᱨ, ᱟᱭᱢᱟ ᱥᱟᱨᱦᱟᱣ᱾ ᱴᱷᱤᱠ ᱜᱮᱭᱟ ᱛᱚᱵᱮ ᱜᱟᱛᱮ ᱠᱚ, ᱱᱚᱜᱼᱚᱭ ᱵᱚᱱ ᱟᱸᱡᱚᱢ ᱠᱮᱫᱟ ᱥᱟᱢᱭᱟᱞ ᱫᱟ ᱟᱨ ᱡᱚᱱᱛᱩ ᱫᱟ ᱛᱟᱹᱠᱤᱱᱟᱜ ᱠᱟᱛᱷᱟ᱾ ᱟᱫᱚ ᱱᱚᱣᱟ ᱪᱮᱱᱮᱞ ᱟᱯᱮ ᱯᱮ ᱱᱟᱣᱟᱭ ᱠᱷᱟᱡ ᱱᱟᱦᱟᱜ ᱱᱚᱣᱟ ᱪᱮᱱᱮᱞ ᱯᱮ ᱥᱟᱵᱥᱠᱨᱟᱭᱤᱵᱟ, ᱟᱨ ᱱᱚᱣᱟ ᱚᱠᱟ ᱫᱚ ᱱᱤᱛᱚᱜ ᱵᱞᱚᱜ ᱵᱷᱤᱰᱤᱭᱳ ᱦᱮᱡ ᱞᱮᱱ, ᱱᱚᱣᱟ ᱯᱮ ᱠᱷᱚᱡᱟᱜ ᱠᱟᱱᱟ ᱞᱟᱭᱤᱠ ᱯᱮ᱾ ᱛᱚᱵᱮ ᱢᱟ ᱛᱮᱦᱮᱧ ᱦᱟᱹᱵᱤᱡ ᱫᱚ ᱱᱤᱝᱠᱟ ᱜᱮ, ᱡᱚᱦᱟᱨ, ᱟᱨᱦᱚᱸ ᱱᱮᱠᱥᱴ ᱵᱷᱤᱰᱤᱭᱳ ᱱᱟᱦᱟᱜ ᱡᱟᱦᱟᱱᱟᱜ ᱵᱚᱱ ᱧᱮᱞᱟ᱾ ᱢᱟ ᱥᱟᱱᱟᱢ ᱠᱚ ᱡᱚᱦᱟᱨ᱾